ᱡᱤᱵᱚᱱ ᱫᱚ ᱢᱤᱫ ᱦᱮᱯᱨᱟᱣ ᱞᱮᱠᱟ, ᱡᱤᱛᱠᱟᱹᱨᱚᱜ ᱞᱟᱹᱜᱤᱫ ᱮᱱᱮᱡ ᱢᱮ᱾ ᱨᱟᱹᱯᱩᱫᱚᱜ ᱨᱮᱱᱟᱝ ᱢᱮᱱᱮᱛ ᱵᱟᱝ ᱠᱟᱱᱟ ᱡᱮ ᱡᱤᱵᱚᱱ ᱜᱮ ᱢᱩᱪᱟᱹᱫ ᱮᱱᱟ᱾ ᱛᱤᱱ ᱛᱤᱱ ᱨᱮᱪᱚᱝ ᱵᱤᱞᱤ ᱨᱟᱹᱯᱩᱫ ᱮᱱ ᱮᱱᱟᱝ ᱱᱟᱣᱟ ᱡᱤᱵᱚᱱ ᱨᱮᱱᱟᱝ ᱮᱛᱚᱦᱚᱵᱚᱜ ᱠᱟᱱᱟ ᱵᱩᱥᱟᱹᱜ ᱞᱮᱠᱟᱛᱮ᱾ ᱯᱩᱱᱟᱜ ᱵᱤᱥᱚᱭ ᱨᱮ ᱟᱞᱚᱢ ᱞᱟᱡᱟᱜᱼᱟ᱾ ᱢᱟᱨᱮ ᱠᱤᱪᱨᱤᱡ, ᱱᱤᱨᱚᱲ ᱡᱤᱵᱚᱱ, ᱨᱮᱸᱜᱮᱡ ᱜᱟᱛᱮ ᱟᱨ ᱦᱟᱲᱟᱢ ᱜᱚᱜᱚ ᱵᱟᱵᱟ᱾ ᱵᱟᱹᱲᱤᱡ ᱦᱚᱲᱟᱜ ᱵᱨᱮᱱ ᱟᱨ ᱥᱤᱴᱤ ᱠᱚᱨᱯᱳᱨᱮᱥᱚᱱ ᱨᱮᱭᱟᱜ ᱰᱨᱮᱱ, ᱱᱚᱣᱟ ᱠᱤᱱ ᱫᱚ ᱛᱤᱥ ᱦᱚᱸ ᱵᱟᱭ ᱥᱟᱯᱷᱟ ᱩᱛᱟᱹᱨᱚᱜᱼᱟ᱾ ᱢᱟᱹᱭᱞᱟᱹ ᱥᱟᱨᱮᱡᱚᱜ ᱜᱮᱭᱟ ᱵᱷᱤᱛᱟᱹᱨ ᱨᱮ᱾ ᱠᱤᱥᱟᱹᱬ ᱦᱚᱲᱮ ᱜᱩᱡᱩᱜᱼᱟ ᱴᱟᱠᱟ ᱠᱷᱟᱹᱛᱤᱨ, ᱨᱮᱸᱜᱮᱡ ᱦᱚᱲ ᱫᱚᱭ ᱜᱩᱡᱩᱜᱼᱟ ᱫᱟᱠᱟ ᱠᱷᱟᱹᱛᱤᱨ᱾ ᱡᱟᱦᱟᱸᱭ ᱢᱤᱫ ᱫᱷᱟᱣ ᱵᱷᱚᱨᱥᱟᱭ ᱨᱟᱹᱯᱩᱫ ᱠᱮᱫ ᱛᱟᱢᱟ, ᱩᱱᱤ ᱫᱚᱥᱟᱨ ᱟᱞᱚᱢ ᱯᱟᱹᱛᱭᱟᱹᱣᱟᱭᱟ᱾ ᱮᱲᱮ ᱦᱚᱲ ᱴᱷᱮᱱ ᱠᱷᱚᱱ ᱥᱟᱹᱨᱤᱭᱟᱜ ᱟᱞᱚᱢ ᱟᱥᱟᱭᱟ᱾ ᱡᱟᱦᱟᱸᱭ ᱟᱢᱟᱜ ᱡᱤᱵᱚᱱ ᱠᱷᱚᱱ ᱛᱮ ᱚᱰᱚᱠ ᱪᱟᱞᱟᱣ ᱮᱱᱟᱭ, ᱩᱱᱤ ᱫᱚᱥᱟᱨ ᱟᱞᱚᱢ ᱨᱩᱣᱟᱹᱲ ᱦᱚᱪᱚ ᱟᱭᱟ᱾ ᱵᱟᱹᱲᱤᱡ ᱦᱚᱲ ᱠᱚᱣᱟᱜ ᱥᱤᱠᱷᱱᱟᱹᱛ ᱛᱮ ᱟᱞᱚᱢ ᱛᱟᱲᱟᱢᱟ᱾ ᱵᱮᱫᱷᱚᱨᱚᱢ ᱠᱚᱣᱟᱜ ᱦᱚᱨ ᱨᱮ ᱟᱞᱚᱢ ᱛᱤᱸᱜᱩᱱᱟ, ᱥᱮ ᱵᱷᱟᱜᱫᱮᱥ ᱠᱚᱣᱟᱜ ᱫᱩᱯᱲᱩᱵ ᱨᱮ ᱟᱞᱚᱢ ᱫᱩᱲᱩᱵᱼᱟ᱾ ᱪᱮᱫᱟᱜ ᱡᱮ ᱵᱚᱦᱮᱞᱚᱜ ᱠᱟᱱ ᱰᱷᱚᱸᱜᱟ ᱨᱮᱢ ᱫᱮᱡᱚᱜ ᱠᱷᱟᱱ ᱟᱢ ᱦᱚᱸᱢ ᱩᱱᱩᱢᱚᱜ ᱜᱮᱭᱟ᱾ ᱱᱤᱛᱚᱜᱟᱜ ᱡᱩᱜᱽ ᱨᱮ ᱜᱟᱛᱮ ᱫᱚᱠᱚ ᱯᱮ ᱞᱮᱠᱟᱱᱟ᱾ ᱟᱭᱩᱨᱵᱮᱫᱤᱠ ᱜᱟᱛᱮ, ᱡᱚᱛᱚᱣᱟᱜ ᱜᱮ ᱧᱮᱞᱮ ᱨᱟᱥᱟ ᱞᱮᱠᱟ ᱦᱮᱲᱮᱢᱟ, ᱢᱮᱱᱠᱷᱟᱱ ᱵᱤᱯᱚᱫ ᱚᱠᱛᱮ ᱪᱮᱫ ᱨᱮᱦᱚᱸ ᱵᱟᱭ ᱞᱟᱜᱟᱣᱼᱟ᱾ ᱮᱞᱳᱯᱟᱛᱷᱤᱠ ᱜᱟᱛᱮ, ᱥᱟᱨᱟ ᱜᱷᱩᱲᱤ ᱠᱟᱹᱢᱤ ᱨᱮ ᱞᱟᱜᱟᱣᱼᱟ, ᱢᱮᱱᱠᱷᱟᱱ ᱛᱤᱱ ᱛᱤᱱ ᱨᱮ ᱵᱤᱯᱚᱫ ᱮ ᱱᱮᱣᱛᱟ ᱛᱟᱨᱟᱭᱮᱭᱟ᱾ ᱦᱳᱢᱤᱭᱳᱯᱟᱛᱷᱤᱠ ᱜᱟᱛᱮ, ᱚᱱᱠᱟ ᱠᱤᱪᱷᱩ ᱠᱟᱹᱢᱤ ᱨᱮ ᱵᱟᱭ ᱞᱟᱜᱟᱣᱼᱟ, ᱢᱮᱱᱠᱷᱟᱱ ᱥᱩᱨ ᱥᱩᱯᱩᱨ ᱜᱮ ᱛᱟᱦᱮᱱᱟ᱾ ᱥᱩᱠ ᱥᱟᱶᱛᱮ ᱴᱟᱠᱟ ᱨᱮᱱᱟᱜ ᱪᱮᱫ ᱦᱚᱸ ᱥᱟᱹᱜᱟᱹᱭ ᱵᱟᱹᱱᱩᱜᱼᱟ᱾ ᱛᱟᱦᱮᱱ ᱠᱷᱟᱱ ᱥᱩᱠ ᱫᱚ ᱦᱩᱱᱟᱹᱝ ᱵᱟᱡᱟᱨ ᱨᱮ ᱟᱹᱠᱷᱨᱤᱧᱚᱜᱼᱟ᱾ ᱟᱯᱱᱟᱨ ᱞᱟᱹᱜᱤᱫ ᱛᱮ ᱟᱞᱚᱢ ᱵᱟᱹᱲᱟᱹᱭᱟ, ᱪᱮᱫᱟᱜ ᱡᱮ ᱱᱚᱣᱟ ᱫᱷᱟᱹᱨᱛᱤ ᱨᱮ ᱡᱚᱛᱚᱣᱟᱜ ᱜᱮ ᱵᱚᱫᱚᱞᱚᱜᱼᱟ᱾ ᱜᱟᱰᱟ ᱫᱟᱜ ᱫᱚ ᱥᱤᱵᱤᱞᱟ, ᱪᱮᱫᱟᱜ ᱡᱮ ᱩᱱᱤ ᱥᱟᱨᱟ ᱜᱷᱟᱱᱮ ᱜᱮ ᱮᱢᱟᱭ᱾ ᱫᱚᱨᱭᱟ ᱫᱟᱜ ᱫᱚ ᱠᱷᱟᱨᱟ ᱜᱮᱭᱟ, ᱪᱮᱫᱟᱜ ᱡᱮ ᱩᱱᱤ ᱫᱚᱭ ᱤᱫᱤᱭᱟ᱾ ᱰᱷᱚᱰᱟ ᱫᱟᱜ ᱫᱚ ᱥᱚᱣᱟ, ᱪᱮᱫᱟᱜ ᱡᱮ ᱚᱱᱟ ᱫᱚ ᱛᱚᱢᱵᱟᱠᱚᱜᱼᱟ᱾ ᱡᱤᱵᱚᱱ ᱦᱚᱸ ᱱᱚᱝᱠᱟ ᱞᱮᱠᱟ, ᱡᱚᱠᱷᱚᱱᱮᱢ ᱮᱢᱟ, ᱡᱚᱛᱚ ᱠᱚᱴᱷᱮᱱ ᱥᱤᱵᱤᱞ ᱜᱮ, ᱟᱨᱮᱢ ᱤᱫᱤᱭᱟ ᱠᱷᱟᱱ ᱫᱚ ᱠᱷᱟᱨᱟ ᱜᱮ, ᱟᱨᱮᱢ ᱛᱚᱢᱵᱟᱠᱚᱜ ᱠᱷᱟᱱ ᱟᱢ ᱫᱚ ᱵᱮᱠᱟᱨ ᱜᱮ᱾ ᱠᱤᱪᱷᱩ ᱫᱤᱱ ᱞᱟᱦᱟ ᱨᱮᱱᱟᱝ ᱠᱟᱛᱷᱟ, ᱢᱤᱫ ᱚᱲᱟᱜ ᱨᱮ ᱥᱮᱸᱜᱮᱞ ᱞᱟᱜᱟᱣ ᱞᱮᱱᱟ᱾ ᱡᱚᱛᱚ ᱜᱮ ᱵᱟᱹᱞᱴᱤ ᱴᱷᱤᱞᱤ ᱤᱫᱤ ᱠᱟᱛᱮ ᱥᱮᱸᱜᱮᱞ ᱠᱚ ᱤᱬᱤᱡᱮᱫ ᱛᱟᱦᱮᱸ ᱠᱟᱱᱟ᱾ ᱩᱱᱠᱩ ᱧᱮᱞ ᱠᱟᱛᱮ ᱢᱤᱫ ᱦᱩᱰᱤᱧ ᱜᱤᱫᱽᱨᱟᱹ ᱦᱚᱸ ᱜᱤᱞᱟᱹᱥ ᱛᱮ ᱫᱟᱜ ᱞᱩᱭ ᱪᱷᱩᱴᱟᱹᱣ ᱮᱱᱟ᱾ ᱩᱱᱤ ᱧᱮᱞᱛᱮ ᱥᱩᱨ ᱨᱮ ᱛᱤᱸᱜᱩ ᱟᱠᱟᱱ ᱢᱤᱫ ᱦᱚᱲ ᱩᱱᱤ ᱦᱟᱹᱥᱤ ᱩᱰᱨᱟᱹᱣ ᱠᱮᱫᱮ ᱛᱮ ᱜᱤᱫᱽᱨᱟᱹᱭ ᱢᱮᱛᱟᱫ ᱫᱮᱭᱟ, "ᱟᱢ ᱡᱮ ᱱᱚᱣᱟ ᱜᱤᱞᱟᱹᱥ ᱛᱮ ᱫᱟᱜ ᱮᱢ ᱞᱩᱭᱮᱫᱟ, ᱱᱚᱣᱟ ᱛᱮᱫᱚ ᱪᱮᱫ ᱥᱮᱸᱜᱮᱞ ᱤᱬᱤᱡᱚᱜᱼᱟ?" ᱩᱱᱤ ᱜᱤᱫᱽᱨᱟᱹ ᱢᱤᱫ ᱟᱹᱰᱤ ᱵᱷᱟᱜᱮ ᱠᱟᱛᱷᱟᱭ ᱢᱮᱱ ᱠᱮᱫᱟ, "ᱤᱧᱟᱜ ᱞᱩ ᱟᱹᱜᱩ ᱱᱚᱣᱟ ᱦᱩᱰᱤᱧ ᱜᱤᱞᱟᱹᱥ ᱨᱮᱱᱟᱝ ᱫᱟᱜ ᱛᱮ ᱥᱮᱸᱜᱮᱞ ᱵᱟᱭ ᱤᱬᱤᱡᱚᱜᱼᱟ, ᱱᱚᱣᱟ ᱫᱚ ᱥᱟᱹᱨᱤ ᱠᱟᱛᱷᱟ ᱠᱟᱱᱟ᱾" ᱛᱚᱵᱮ ᱡᱟᱦᱟᱸ ᱛᱤᱥ ᱜᱮ ᱱᱚᱣᱟ ᱚᱲᱟᱜ ᱞᱚ ᱨᱮᱱᱟᱝ ᱠᱟᱛᱷᱟ ᱠᱚ ᱜᱟᱞᱚᱪᱟ, ᱩᱱ ᱡᱚᱦᱚᱜ ᱤᱧᱟᱜ ᱧᱩᱛᱩᱢ ᱛᱟᱦᱮᱱᱟ ᱥᱮᱸᱜᱮᱞ ᱤᱬᱤᱡ ᱠᱚᱣᱟᱜ ᱞᱤᱥᱴ ᱨᱮ, ᱟᱨ ᱟᱢᱟᱜ ᱧᱩᱛᱩᱢ ᱫᱚ ᱛᱟᱦᱮᱱᱟ ᱧᱮᱧᱮᱞᱤᱭᱟᱹ ᱠᱚᱣᱟᱜ ᱞᱤᱥᱴ ᱨᱮ᱾